ᱯᱩᱭᱞᱩ ᱨᱮ ᱡᱚᱦᱟᱨ, ᱟᱨ ᱛᱮᱦᱮᱧᱟᱜ ᱱᱟᱣᱟ ᱵᱷᱞᱚᱜ ᱵᱷᱤᱰᱤᱭᱳ ᱛᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮᱭᱟᱹᱧ᱾ ᱛᱮᱦᱮᱧ ᱫᱚ ᱥᱮᱱᱚᱜ ᱠᱟᱹᱱᱟᱹᱧ ᱱᱟᱜ ᱵᱷᱩᱭᱟᱸᱵᱟᱥᱟ ᱡᱟᱱᱛᱟᱲ ᱧᱮᱞ᱾ ᱫᱮᱞᱟ ᱵᱚ ᱮᱱᱠᱷᱟᱱ ᱟᱨ ᱠᱤᱪᱷᱤ ᱜᱷᱟᱹᱲᱤᱡ ᱠᱷᱟᱱ ᱜᱮ ᱵᱷᱩᱭᱟᱸᱵᱟᱥᱟ ᱵᱚ ᱥᱮᱴᱮᱨᱚᱜᱼᱟ᱾ ᱱᱚᱣᱟ ᱵᱷᱩᱭᱟᱸᱵᱟᱥᱟ ᱪᱷᱚᱠᱚ ᱫᱚ ᱱᱟᱜ ᱤᱧ ᱥᱮᱴᱮᱨ ᱩᱛᱟᱹᱨ ᱟᱠᱟᱱᱟ᱾ ᱫᱮᱞᱟ ᱵᱚ ᱟᱨ ᱠᱤᱪᱷᱤ ᱜᱷᱟᱹᱲᱤᱡ ᱠᱷᱟᱱ ᱜᱮ ᱱᱟᱜ ᱚᱱᱟ ᱴᱷᱟᱹᱣᱠᱟᱹ ᱡᱟᱭᱜᱟ ᱛᱮᱵᱚ ᱥᱮᱴᱮᱨᱚᱜᱼᱟ᱾ ᱵᱚᱭᱦᱟ, ᱱᱤᱛᱚᱜ ᱫᱚ ᱵᱷᱩᱭᱟᱸᱵᱟᱥᱟ ᱫᱚᱵᱚ ᱥᱮᱴᱮᱨ ᱩᱛᱟᱹᱨ ᱜᱚᱫ ᱟᱠᱟᱱᱟ᱾ ᱱᱚᱜᱼᱚᱭ ᱪᱷᱚᱠᱚ, ᱟᱨ ᱱᱟᱦᱟᱛᱮ ᱫᱚ ᱱᱟᱜ ᱡᱟᱦᱟᱸ ᱪᱷᱚᱠᱚ ᱵᱚ ᱧᱮᱞᱮᱫᱼᱟ, ᱚᱱᱛᱮ ᱫᱚ ᱱᱟᱜ ᱵᱚᱱᱟᱭ ᱠᱚᱲᱟ, ᱟᱨ ᱱᱟᱦᱟᱛᱮ ᱫᱚ ᱱᱟᱜ ᱵᱟᱫᱟᱢ ᱯᱟᱦᱟᱲ ᱨᱳᱰ᱾ ᱵᱟᱫᱟᱢ ᱯᱟᱦᱟᱲ ᱨᱳᱰ ᱨᱮᱜᱮ ᱱᱟᱜ ᱦᱮᱱᱟᱜᱼᱟ ᱵᱷᱩᱭᱟᱸᱵᱟᱥᱟ ᱫᱚ᱾ ᱛᱚ ᱡᱟᱦᱟᱸ ᱜᱟᱹᱰᱤ ᱠᱚᱵᱚ ᱧᱮᱞᱮᱫᱼᱟ ᱱᱟᱜ, ᱱᱚᱰᱮ ᱜᱮ ᱱᱟᱜ ᱵᱷᱩᱭᱟᱸᱵᱟᱥᱟ ᱫᱚ, ᱟᱨ ᱱᱚᱰᱮ ᱜᱮ ᱱᱟᱜ ᱡᱟᱱᱛᱟᱲ ᱦᱩᱭᱩᱜ ᱠᱟᱱᱟ᱾ ᱫᱮᱞᱟ ᱵᱚ ᱚᱱᱟ ᱡᱟᱱᱛᱟᱲ ᱡᱟᱭᱜᱟ ᱥᱮᱫ ᱜᱮ ᱱᱟᱜ ᱤᱧ ᱫᱮᱠᱷᱟᱣ ᱟᱵᱚᱱᱟ᱾ ᱛᱚ ᱱᱚᱜᱼᱚᱭ ᱵᱚ ᱧᱮᱞ ᱫᱟᱲᱮᱭᱟᱜ ᱠᱟᱱᱟ, ᱱᱚᱣᱟ ᱨᱟᱥᱛᱟ ᱯᱷᱮᱰ ᱨᱮᱜᱮ ᱯᱟᱲᱟᱣ ᱟᱠᱟᱱᱟ᱾ ᱫᱮᱞᱟ ᱵᱚ ᱱᱚᱣᱟ ᱵᱷᱤᱰᱤᱭᱳ ᱠᱚᱱᱴᱤᱱᱤᱭᱩ ᱨᱮ ᱛᱟᱦᱮᱱ᱾ ᱫᱮᱞᱟ ᱵᱚ ᱱᱤᱛᱚᱜ ᱫᱚ ᱱᱟᱜ ᱵᱚ ᱪᱟᱞᱟᱜ ᱠᱟᱱᱟ ᱚᱱᱛᱮ ᱜᱮ ᱡᱟᱱᱛᱟᱲ ᱡᱟᱭᱜᱟ ᱥᱮᱫ ᱜᱮ᱾ ᱫᱮᱞᱟ ᱵᱚ ᱚᱱᱟ ᱡᱟᱱᱛᱟᱲ ᱡᱟᱭᱜᱟ ᱛᱮ᱾ ᱱᱚᱜᱼᱚᱭ ᱦᱚᱨ ᱛᱮ ᱱᱟᱜ ᱪᱮᱫ ᱞᱮᱠᱟ ᱫᱚᱠᱟᱱ ᱵᱟᱡᱟᱨ ᱱᱟᱜ ᱵᱷᱤᱲᱟᱹᱣ ᱟᱠᱟᱱᱟ, ᱫᱮᱞᱟ ᱵᱚ ᱧᱮᱞ ᱫᱟᱲᱮᱭᱟᱜ ᱠᱟᱱ ᱜᱮᱭᱟ᱾ ᱱᱚᱜᱼᱚ ᱱᱚᱣᱟ ᱫᱚ ᱱᱟᱜ ᱛᱟᱵᱚᱱ ᱡᱤᱞ ᱦᱟᱴ ᱠᱟᱱᱟ, ᱡᱤᱞ ᱦᱟᱴ ᱧᱮᱞ, ᱵᱚᱭᱞᱚᱨ ᱡᱤᱞ᱾ ᱱᱚᱛᱮ ᱫᱚ ᱱᱟᱜ ᱛᱟᱵᱚᱱ ᱟᱲᱟᱜ ᱥᱟᱠᱟᱢ, ᱵᱤᱞᱟᱹᱛᱤ, ᱵᱮᱸᱜᱟᱲ ᱦᱟᱴ ᱠᱟᱱᱟ᱾ ᱧᱮᱞ ᱫᱟᱲᱮᱭᱟᱜ ᱠᱟᱱᱟ ᱵᱚ ᱪᱮᱫ ᱞᱮᱠᱟ ᱱᱚᱣᱟ ᱠᱚᱨᱮ ᱠᱚ ᱚᱰᱚᱠ ᱟᱠᱟᱜᱼᱟ ᱱᱟᱜ᱾ ᱱᱚᱛᱮ ᱨᱮ ᱱᱩᱭ ᱯᱩᱛᱨᱟ ᱠᱚᱲᱟ, ᱱᱩᱭ ᱵᱩᱨᱜᱤ ᱢᱟᱨᱟ ᱨᱤᱱᱤᱡ, ᱱᱩᱭ ᱦᱚᱸ ᱱᱟᱜ ᱱᱚᱛᱮ ᱨᱮ ᱵᱤᱞᱟᱹᱛᱤ, ᱵᱷᱩᱸᱰᱤ, ᱯᱚᱴᱚᱲᱚ ᱟᱨ ᱱᱚᱜᱼᱚ ᱱᱚᱣᱟ ᱫᱚ ᱦᱩᱭᱩᱜ ᱠᱟᱱᱟ ᱱᱟᱜ ᱡᱷᱤᱸᱜᱟᱹ ᱠᱚ, ᱦᱚᱛᱚᱫ ᱠᱚ ᱚᱰᱚᱠ ᱟᱠᱟᱜᱼᱟ᱾ ᱦᱟᱹᱠᱩ ᱵᱷᱟᱜᱽ ᱫᱚ ᱵᱚᱭᱦᱟ ᱪᱮᱫ ᱞᱮᱠᱟ? ᱦᱟᱹᱠᱩ ᱵᱷᱟᱜᱽ, ᱦᱟᱹᱠᱩ ᱵᱷᱟᱜᱽ ᱫᱚ ᱪᱮᱫ ᱞᱮᱠᱟ? ᱛᱤᱱᱟᱹᱜ? ᱚ, 80 ᱴᱟᱠᱟ᱾ ᱱᱩᱠᱩ ᱫᱚ ᱚᱠᱟ ᱨᱮᱵᱤᱱ ᱥᱟᱵ ᱟᱠᱟᱫ ᱠᱚᱣᱟ? ᱦᱳᱭ᱾ ᱡᱷᱤᱢᱨᱤ ᱨᱮ? ᱟᱪᱪᱷᱟ, ᱟᱪᱪᱷᱟ, ᱦᱳᱭ, ᱦᱳᱭ᱾ ᱴᱷᱤᱠ ᱜᱮᱭᱟ, ᱴᱷᱤᱠ ᱜᱮᱭᱟ᱾ ᱛᱚ, ᱟᱹᱰᱤ ᱡᱳᱨ ᱠᱚ ᱯᱟᱲᱟᱜ ᱠᱟᱱᱟ, ᱵᱩᱡᱷᱟᱹᱜ ᱠᱟᱱᱟ᱾ ᱟᱪᱪᱷᱟ, ᱦᱚᱸ, ᱴᱷᱤᱠ᱾ ᱱᱚᱛᱮ ᱨᱮ ᱧᱮᱞ ᱠᱚᱢᱟ ᱵᱚᱭᱦᱟ, ᱱᱚᱣᱟ ᱛᱩᱲᱤ ᱟᱲᱟᱜ ᱡᱟᱦᱟᱸ ᱠᱤᱱ ᱚᱰᱚᱠ ᱟᱠᱟᱫᱼᱟ ᱱᱩᱠᱤᱱ ᱟᱵᱚᱨᱮᱱ ᱪᱟᱹᱥᱤ ᱵᱚᱭᱦᱟ ᱜᱮ᱾ ᱛᱚ, ᱪᱮᱫ ᱞᱮᱠᱟ ᱠᱚ ᱨᱮᱯᱮᱡ ᱠᱟᱱᱟ ᱧᱮᱞ ᱠᱚᱢᱟ᱾ ᱛᱚᱞ ᱫᱚ ᱡᱟᱦᱳᱠ ᱪᱮᱨᱦᱟ ᱠᱤᱱ ᱛᱚᱞ ᱟᱠᱟᱫᱼᱟ, 10 ᱴᱟᱠᱟ ᱛᱚᱞ ᱠᱤᱱ ᱟᱹᱠᱷᱨᱤᱧᱮᱜᱼᱟ᱾ ᱱᱚᱛᱮ ᱵᱤᱞᱟᱹᱛᱤ ᱦᱚᱸᱠᱤᱱ ᱚᱰᱚᱠ ᱟᱠᱟᱫᱼᱟ᱾ ᱛᱚ, ᱵᱤᱞᱟᱹᱛᱤ ᱠᱤᱞᱳ ᱵᱚ ᱠᱩᱞᱤ ᱠᱤᱱᱟ᱾ ᱵᱤᱞᱟᱹᱛᱤ ᱠᱤᱞᱳ ᱫᱚ ᱛᱤᱱᱟᱹᱜ? ᱟᱫᱷᱟ ᱠᱤᱞᱳ 20᱾ ᱚ, ᱴᱷᱤᱠ ᱜᱮᱭᱟ᱾ ᱮᱱᱠᱷᱟᱱ 40 ᱴᱟᱠᱟ ᱠᱤᱞᱳ ᱱᱟᱜ ᱛᱟᱵᱚᱱ ᱵᱤᱞᱟᱹᱛᱤ ᱫᱚ᱾ ᱫᱮᱞᱟ ᱱᱚᱣᱟ ᱠᱚᱨᱮ ᱱᱚᱣᱟ ᱫᱚᱠᱟᱱ ᱵᱟᱡᱟᱨ ᱵᱚᱱ ᱧᱮᱞᱮᱜᱼᱟ ᱟᱨ ᱪᱮᱫ ᱞᱮᱠᱟ ᱵᱷᱤᱲᱚᱜ, ᱟᱨ ᱥᱟᱶᱛᱮ ᱯᱚᱯᱩᱞᱟᱨ ᱴᱮᱥᱟ ᱪᱟᱱᱟ ᱫᱚᱠᱟᱱ ᱫᱮᱞᱟ ᱵᱚ᱾ ᱩᱱᱤ ᱫᱚ ᱦᱩᱭᱩᱜ ᱠᱟᱱᱟᱭ ᱢᱚᱱᱮ, ᱚᱲᱟᱜ ᱛᱟᱭ ᱫᱚ ᱵᱩᱨᱜᱤᱢᱟᱨᱟ᱾ ᱟᱨ ᱪᱮᱫ ᱞᱮᱠᱟ ᱠᱚ ᱵᱷᱤᱲᱚᱜ ᱠᱟᱱᱟ, ᱫᱮᱞᱟ ᱵᱚ ᱧᱮᱞ ᱠᱚᱣᱟ᱾ ᱢᱚᱱᱮ ᱪᱟᱱᱟ ᱫᱚᱠᱟᱱ ᱨᱮ ᱪᱮᱫ ᱞᱮᱠᱟ ᱵᱷᱤᱲᱚᱜ ᱟᱨ ᱪᱮᱫ ᱞᱮᱠᱟ ᱵᱟᱭ ᱮᱢ ᱫᱟᱲᱮᱭᱟᱠᱚ ᱠᱟᱱᱟ, ᱪᱮ ᱮᱢ ᱫᱟᱲᱮᱭᱟᱠᱚ ᱠᱟᱱᱟᱭ, ᱫᱮᱞᱟ ᱵᱚ ᱧᱮᱞᱟ᱾ ᱮ ᱢᱚᱱᱮ, ᱞᱚᱜᱚᱱ ᱞᱚᱜᱚᱱ ᱡᱮ ᱮᱢᱟ ᱠᱚᱢ ᱛᱟᱵᱚᱱ᱾ ᱱᱚᱰᱮ ᱠᱷᱚᱥᱲᱟ ᱟᱲᱟᱜ ᱮ ᱚᱰᱚᱠ ᱠᱟᱜᱼᱟ, ᱪᱮᱫ ᱞᱮᱠᱟ ᱠᱚ ᱨᱮᱯᱮᱡ ᱠᱟᱱᱟ, ᱧᱮᱞ ᱫᱟᱲᱮᱭᱟᱠᱚ ᱠᱟᱱ ᱜᱮᱭᱟ ᱵᱚᱱ᱾ ᱟᱨ ᱱᱚᱛᱮ ᱨᱮ ᱥᱟᱶᱛᱮ ᱴᱩᱠᱩ ᱵᱚᱭᱦᱟ ᱦᱚᱸ ᱡᱟᱦᱟᱸ ᱠᱚ ᱞᱟᱹᱰᱩᱭ ᱚᱰᱚᱠ ᱟᱠᱟᱜᱼᱟ, ᱩᱱᱤ ᱦᱚᱸᱵᱚᱱ ᱧᱮᱞ ᱫᱟᱲᱮᱭᱟᱭ ᱠᱟᱱᱟ᱾ ᱟᱨ ᱫᱮᱞᱟ ᱱᱚᱛᱮ ᱫᱮᱠᱷᱟᱣ ᱟᱯᱮ ᱠᱟᱹᱱᱟᱹᱧ ᱪᱮᱫ ᱞᱮᱠᱟ ᱠᱚ ᱵᱷᱤᱲᱚᱜ ᱠᱟᱱᱟ ᱵᱷᱩᱭᱟᱸᱵᱟᱥᱟ ᱡᱟᱱᱛᱟᱲ ᱨᱮ᱾ ᱜᱚᱢᱠᱮ, ᱵᱚᱭᱞᱚᱨ ᱠᱮᱡᱤ ᱫᱚ ᱛᱤᱱᱟᱹᱜ? 180 ᱴᱟᱠᱟ᱾ ᱟᱪᱪᱷᱟ, ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱛᱚ ᱯᱩᱨᱟᱹ ᱛᱤᱱᱟᱹᱜ ᱜᱟᱱ ᱵᱤᱱ ᱟᱹᱜᱩ ᱟᱠᱟᱫ ᱠᱚᱣᱟ? 40-50 ᱠᱤᱞᱳ, ᱦᱚᱸ᱾ ᱱᱤᱛᱚᱜ ᱫᱷᱟᱹᱨᱤᱡ ᱛᱮ ᱛᱤᱱᱟᱹᱜ ᱜᱟᱱ ᱠᱚ ᱪᱟᱵᱟᱭᱮᱱᱟ? ᱯᱮᱭᱟ ᱜᱟᱱ, ᱦᱚᱸ, ᱴᱷᱤᱠ ᱜᱮᱭᱟ ᱱᱟᱜ᱾ ᱠᱚᱱᱴᱤᱱᱤᱭᱩ ᱱᱚᱝᱠᱟ ᱜᱮ ᱪᱟᱹᱞᱩ ᱠᱟᱜ ᱵᱤᱱ ᱱᱟᱜ᱾ ᱜᱚᱨᱦᱟᱠ ᱢᱟᱠᱚ ᱦᱤᱡᱩᱜ ᱜᱮᱭᱟ, ᱟᱹᱣᱨᱤ ᱜᱚᱫ ᱠᱚᱣᱟ ᱱᱟᱜ ᱥᱟᱹᱨᱫᱤ ᱫᱚ᱾ ᱦᱚᱸ, ᱴᱷᱤᱠ᱾ ᱵᱚᱭᱦᱟ, ᱡᱚᱱᱚᱲᱟ ᱚᱰᱚᱠ ᱠᱚ, ᱟᱫᱚ 20 ᱴᱟᱠᱟ ᱠᱤᱞᱳ᱾ ᱟᱫᱚ ᱟᱹᱰᱤ ᱡᱳᱨ ᱱᱟᱜ ᱠᱚ ᱨᱮᱯᱮᱡ ᱠᱟᱱᱟ, ᱧᱮᱞᱮᱫ ᱠᱚᱜᱮᱭᱟ ᱵᱚᱱ ᱱᱚᱰᱮ᱾ ᱦᱚᱸ ᱵᱚᱭᱦᱟ, ᱚᱲᱟᱜ ᱫᱚ ᱛᱟᱹᱵᱤᱱ ᱚᱠᱟᱨᱮ? ᱟᱹᱞᱤᱧᱟᱜ ᱚᱲᱟᱜ ᱫᱚ ᱥᱚᱨᱜᱚᱲᱟ, ᱟᱨ ᱟᱹᱞᱤᱧ ᱫᱚ ᱡᱟᱱᱛᱟᱲ ᱧᱮᱞ ᱱᱟᱜ ᱞᱤᱧ ᱦᱮᱡ ᱟᱠᱟᱱᱟ ᱱᱚᱰᱮ᱾ ᱱᱚᱣᱟ ᱵᱷᱩᱭᱟᱸᱵᱟᱥᱟ ᱡᱟᱱᱛᱟᱲ? ᱵᱷᱩᱭᱟᱸᱵᱟᱥᱟ ᱡᱟᱱᱛᱟᱲ᱾ ᱡᱟᱱᱛᱟᱲ᱾ ᱟᱪᱪᱷᱟ, ᱱᱚᱣᱟ ᱥᱟᱞᱟᱜ ᱛᱤᱱᱟᱹᱜ ᱥᱮᱨᱢᱟ ᱵᱤᱱ ᱦᱮᱡ ᱮᱱᱟ? ᱟᱹᱞᱤᱧ ᱱᱚᱣᱟ ᱢᱮᱥᱟ ᱵᱟᱨ ᱫᱷᱟᱣ ᱞᱤᱧ ᱦᱮᱡ ᱮᱱᱟ᱾ ᱵᱟᱨ ᱫᱷᱟᱣ᱾ ᱱᱚᱣᱟ ᱡᱟᱱᱛᱟᱲ ᱧᱮᱞ᱾ ᱟᱪᱪᱷᱟ, ᱟᱪᱪᱷᱟ, ᱦᱚᱸ᱾ ᱦᱚᱸ, ᱴᱷᱤᱠ ᱜᱮᱭᱟ, ᱴᱷᱤᱠ ᱜᱮᱭᱟ᱾ ᱟᱹᱰᱤ ᱛᱚ, ᱨᱟᱹᱥᱠᱟᱹ ᱜᱮ ᱵᱩᱡᱷᱟᱹᱜᱼᱟ ᱱᱚᱰᱮ ᱫᱚ᱾ ᱟᱹᱰᱤ ᱨᱟᱹᱥᱠᱟᱹ ᱵᱩᱡᱷᱟᱹᱜᱼᱟ ᱪᱮ? ᱚᱱᱠᱟ ᱜᱮ ᱦᱩᱭᱩᱜᱼᱟ᱾ ᱦᱚᱸ᱾ ᱛᱚ, ᱡᱟᱦᱟᱸᱭ ᱠᱚ ᱵᱟᱠᱚ ᱦᱮᱡ ᱟᱠᱟᱱᱟ, ᱩᱱᱠᱩ ᱪᱮᱫ ᱵᱤᱱ ᱢᱮᱛᱟ ᱠᱚᱣᱟ? ᱡᱟᱦᱟᱸᱭ ᱠᱚ ᱵᱟᱠᱚ ᱦᱮᱡ ᱟᱠᱟᱱᱟ, ᱩᱱᱠᱩ ᱫᱚ ᱱᱤᱱᱟᱹᱜ ᱜᱮᱞᱤᱧ ᱢᱮᱱ ᱫᱟᱲᱮᱭᱟᱠᱚᱣᱟ ᱡᱮ ᱱᱚᱝᱠᱟ ᱡᱟᱦᱟᱸ ᱛᱤᱱᱟᱹᱜ ᱨᱟᱹᱥᱠᱟᱹ ᱨᱚᱢᱚᱡᱽ ᱵᱩᱡᱷᱟᱹᱜ ᱠᱟᱱᱟ ᱱᱚᱰᱮ, ᱦᱤᱡᱩᱜ ᱠᱟᱱ ᱥᱮᱨᱢᱟ᱾ ᱡᱟᱦᱟᱸᱭ ᱠᱚ ᱦᱤᱡᱩᱜᱼᱟ, ᱩᱱᱠᱩ ᱠᱚᱦᱚᱸ ᱨᱟᱹᱥᱠᱟᱹ ᱧᱮᱞ ᱠᱟᱛᱮ ᱟᱹᱰᱤ ᱨᱟᱹᱥᱠᱟᱹ ᱠᱚ ᱵᱩᱡᱷᱟᱹᱣᱟ᱾ ᱟᱪᱪᱷᱟ, ᱟᱪᱪᱷᱟ, ᱟᱪᱪᱷᱟ᱾ ᱟᱹᱞᱤᱧᱟᱜ ᱱᱮᱦᱚᱨ ᱡᱮᱢᱚᱱ ᱦᱤᱡᱩᱜ ᱢᱟᱠᱚ ᱱᱚᱰᱮ, ᱱᱚᱝᱠᱟ ᱯᱨᱚᱛᱮᱠ ᱵᱚᱨᱥᱚ ᱱᱚᱝᱠᱟ ᱯᱟᱛᱟ ᱞᱮᱠᱟ ᱦᱩᱭᱩᱜ ᱠᱟᱱᱟ ᱱᱚᱰᱮ᱾ ᱟᱪᱪᱷᱟ, ᱟᱪᱪᱷᱟ, ᱦᱳᱭ, ᱦᱳᱭ᱾ ᱟᱯᱮ ᱡᱚᱛᱚ ᱜᱮᱧ ᱞᱟᱹᱭ ᱟᱯᱮ ᱠᱟᱱᱟ, ᱥᱩᱨᱮᱱᱫᱨᱚ ᱴᱩᱰᱩ, ᱱᱚᱣᱟ ᱡᱟᱦᱟᱸ ᱵᱷᱤᱰᱤᱭᱳ ᱪᱮᱱᱮᱞ᱾ ᱪᱮᱱᱮᱞ ᱮ ᱠᱷᱩᱞᱟᱹᱣ ᱟᱠᱟᱫ, ᱡᱚᱛᱚ ᱦᱚᱲ ᱞᱟᱭᱤᱠ ᱢᱟ, ᱥᱮᱭᱟᱨ ᱢᱟ, ᱠᱚᱢᱮᱱᱴ ᱢᱟ, ᱡᱮᱢᱚᱱ ᱪᱮᱫ ᱞᱮᱠᱟ ᱡᱩᱫᱤ ᱟᱯᱮ ᱯᱮ ᱞᱟᱭᱤᱠ ᱟᱨ ᱥᱮᱭᱟᱨᱟ ᱠᱷᱟᱱ ᱟᱨᱚ ᱢᱟᱲᱟᱝ ᱥᱮᱫ ᱵᱮᱥ ᱵᱮᱥ ᱵᱷᱤᱰᱤᱭᱳ ᱵᱮᱱᱟᱣ ᱠᱟᱛᱮ ᱞᱮ ᱱᱚᱣᱟ ᱤᱭᱩᱴᱩᱵᱽ ᱞᱮ ᱟᱲᱟᱜ ᱫᱟᱲᱮᱭᱟᱜᱼᱟ᱾ ᱡᱮᱢᱚᱱ ᱟᱯᱮ ᱴᱷᱮᱱ ᱡᱚᱛᱚ ᱠᱷᱚᱱ ᱢᱟᱲᱟᱝ ᱨᱮ ᱥᱮᱴᱮᱨᱚᱜ ᱱᱚᱣᱟ ᱫᱚ᱾ ᱛᱚ ᱜᱚᱢᱠᱮ, ᱯᱟᱦᱴᱟ ᱠᱷᱚᱱ ᱫᱚ ᱡᱚᱦᱟᱨ᱾ ᱜᱚᱢᱠᱮ, ᱛᱟᱦᱚᱞᱮ ᱨᱟᱹᱥᱠᱟᱹ ᱞᱤᱧ ᱵᱩᱡᱷᱟᱹᱣ ᱠᱮᱫᱟ᱾ ᱟᱹᱞᱤᱧᱟᱜ ᱪᱮᱱᱮᱞ ᱯᱟᱦᱴᱟ ᱠᱷᱚᱱ ᱥᱟᱭ ᱥᱟᱭ ᱡᱚᱦᱟᱨ ᱜᱚᱢᱠᱮ᱾